ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱢᱤᱫᱴᱟᱝ ᱨᱤᱥᱮᱱᱴᱞᱤ ᱜᱷᱚᱴᱚᱱᱟ ᱜᱷᱚᱴᱟᱣ ᱟᱠᱟᱱᱟ, ᱟᱹᱰᱤ ᱫᱩᱠ ᱵᱩᱡᱷᱟᱹᱣ ᱮᱱᱟ᱾ ᱥᱤᱢᱲᱤᱯᱟᱲ ᱡᱟᱦᱟᱸ ᱵᱤᱨ ᱢᱮᱱᱟᱜ ᱠᱟᱜᱼᱟ, ᱚᱱᱟ ᱮᱨᱤᱭᱟ ᱨᱮᱱᱟᱜ ᱜᱷᱚᱴᱚᱱᱟ ᱠᱟᱱᱟ᱾ ᱢᱤᱫᱴᱟᱝ ᱢᱟᱹᱱᱢᱤ ᱛᱟᱹᱨᱩᱵ ᱴᱷᱮᱱ ᱠᱷᱚᱱᱮ ᱡᱚᱢ ᱦᱚᱪᱚᱭᱮᱱᱟ, ᱟᱨ ᱱᱚᱝᱠᱟᱭ ᱡᱚᱢ ᱦᱚᱪᱚ ᱟᱠᱟᱱᱟᱭ᱾ ᱚᱱᱟ ᱵᱷᱤᱰᱤᱭᱳ ᱯᱷᱩᱴᱮᱡᱽ ᱵᱷᱟᱹᱜᱤ ᱴᱷᱤᱠᱤᱧ ᱧᱮᱞ ᱠᱮᱜᱼᱟ ᱡᱮ ᱚᱠᱟ ᱴᱷᱮᱱᱮ ᱡᱚᱢ ᱦᱚᱪᱚᱭᱮᱱᱟ᱾ ᱢᱮᱱᱫᱚ ᱱᱚᱝᱠᱟ ᱵᱩᱡᱷᱟᱹᱜ ᱠᱟᱱᱟ, ᱡᱚᱠᱷᱚᱱ ᱟᱵᱚ ᱵᱚᱱ ᱵᱷᱟᱹᱵᱤᱭᱟ ᱢᱤᱫᱴᱟᱝ ᱛᱟᱹᱨᱩᱵ ᱢᱤᱫᱴᱟᱝ ᱦᱚᱲᱮ ᱡᱚᱢ ᱠᱮᱫᱮᱭᱟ, ᱪᱮᱫ ᱞᱮᱠᱟ ᱵᱚᱱ ᱵᱷᱟᱹᱵᱤᱭᱟ? ᱡᱚᱢ ᱠᱮᱫᱮᱭᱟ ᱢᱮᱱᱫᱚ ᱦᱟᱸᱜ ᱮ ᱜᱮᱨ ᱠᱟᱭᱟᱭ, ᱜᱮᱨ ᱜᱚᱡ ᱠᱟᱭᱟᱭ, ᱦᱟᱸᱰᱮ ᱱᱟᱰᱮ ᱵᱟᱨ ᱫᱷᱟᱣ ᱜᱟᱱᱮ ᱠᱷᱟᱵᱞᱟᱣ ᱵᱟᱲᱟ ᱠᱟᱛᱮᱫ ᱟᱫᱚ ᱦᱟᱸᱜ ᱮ ᱫᱟᱹᱲ ᱠᱟᱜᱼᱟᱭ᱾ ᱚᱱᱮ ᱚᱱᱠᱟ ᱦᱚᱸᱵᱚᱱ ᱵᱷᱟᱹᱵᱤᱭᱮᱜᱼᱟ, ᱢᱮᱱᱠᱷᱟᱱ ᱯᱩᱨᱟᱹ ᱵᱷᱩᱞ ᱜᱮᱭᱟ᱾ ᱤᱧ ᱦᱚᱸ ᱚᱱᱠᱟ ᱜᱤᱧ ᱵᱷᱟᱹᱵᱤ ᱞᱮᱜᱼᱟ᱾ ᱡᱚᱠᱷᱚᱱ ᱚᱱᱟ ᱵᱷᱤᱰᱤᱭᱳ ᱠᱚ ᱡᱟᱦᱟᱸᱭ ᱠᱚᱠᱚ ᱩᱴᱷᱟᱹᱣ ᱠᱟᱜᱼᱟ, ᱟᱲᱟᱜ ᱵᱟᱲᱟ ᱠᱟᱜᱼᱟ ᱠᱚ ᱥᱳᱥᱟᱞ ᱢᱤᱰᱤᱭᱟ ᱨᱮ, ᱚᱱᱟ ᱠᱚᱧ ᱧᱮᱞ ᱠᱮᱜᱼᱟ ᱵᱷᱟᱹᱜᱤ ᱴᱷᱤᱠ᱾ ᱵᱟᱯᱯᱟ, ᱦᱚᱲᱢᱚ ᱠᱚ ᱨᱩᱢᱩᱭ ᱜᱚᱫ ᱮᱱᱟ, ᱛᱷᱟᱨ ᱛᱷᱟᱨᱟᱣ ᱩᱛᱟᱹᱨ ᱮᱱ ᱛᱤᱧᱟ᱾ ᱱᱚᱝᱠᱟ ᱠᱚ ᱡᱚᱢ ᱠᱚᱣᱟ, ᱪᱮᱫ ᱦᱚᱸ ᱵᱟᱭ ᱵᱟᱹᱜᱤ ᱠᱟᱣᱟᱭ, ᱵᱟᱹᱱᱩᱜᱼᱟ ᱪᱮᱫ ᱦᱚᱸ᱾ ᱥᱮ ᱵᱚᱦᱚᱜ ᱮᱢ ᱧᱟᱢᱟ, ᱥᱮ ᱛᱤ, ᱥᱮ ᱡᱤᱞ, ᱥᱮ ᱪᱮᱫ, ᱮᱠᱷᱮᱱ ᱡᱟᱝ ᱛᱮᱫ, ᱚᱱᱟ ᱦᱚᱸ ᱡᱟᱸᱜᱟ ᱴᱷᱮᱱᱟᱜ ᱡᱟᱝ ᱛᱮᱫ ᱮ ᱵᱟᱹᱜᱤ ᱦᱚᱴᱚ ᱠᱟᱣᱟᱭ᱾ ᱡᱟᱸᱜᱟ ᱴᱷᱮᱱᱟᱜ ᱡᱟᱝ ᱛᱮᱫ ᱮ ᱵᱟᱹᱜᱤ ᱦᱚᱴᱚ ᱠᱟᱜᱼᱟ᱾ ᱚᱱᱟ ᱧᱮᱞ ᱛᱮᱜᱮ ᱠᱚ ᱴᱷᱤᱠᱟᱹᱭᱮᱜᱼᱟ ᱱᱩᱭ ᱫᱚ ᱢᱟᱹᱱᱢᱤ ᱠᱟᱱᱟᱭ ᱟᱨ ᱵᱟᱝ ᱦᱚᱲ ᱠᱟᱱᱟᱭ᱾ ᱟᱨ ᱚᱠᱟ ᱴᱚᱞᱟ ᱨᱤᱱᱤᱡ ᱦᱚᱲ ᱠᱟᱱᱟᱭ, ᱚᱱᱟ ᱦᱚᱸᱠᱚ ᱴᱷᱤᱠᱟᱹ ᱠᱮᱜᱼᱟ, ᱪᱮᱫᱟᱜ ᱥᱮ ᱞᱩᱝᱜᱤ ᱚᱸᱰᱮ ᱢᱤᱫᱴᱟᱝ ᱪᱤᱨᱟᱹ ᱟᱠᱟᱱᱟ᱾ ᱛᱚ ᱩᱱᱤ ᱛᱟᱹᱨᱩᱵ ᱦᱟᱸᱜ ᱡᱟᱦᱟᱸ ᱨᱮᱜᱮ ᱛᱟᱦᱮᱸ ᱠᱚᱜ, ᱱᱩᱭ ᱦᱚᱲ ᱦᱟᱸᱜ ᱵᱤᱨ ᱥᱮᱱᱮ ᱪᱟᱞᱟᱣ ᱟᱠᱟᱱᱟ ᱡᱟᱦᱟᱱᱟᱜ ᱠᱟᱨᱚᱱ ᱵᱚᱥᱚᱛᱚ᱾ ᱱᱩᱭ ᱡᱚ ᱟᱴᱟᱠ ᱦᱚᱪᱚ ᱟᱠᱟᱱᱟᱭ, ᱟᱴᱟᱠ ᱛᱟᱭᱚᱢ ᱦᱩᱭ ᱫᱟᱲᱮᱭᱟᱜᱼᱟ ᱛᱟᱯᱟᱢ ᱠᱚᱜᱼᱟ ᱠᱤᱱ᱾ ᱛᱚ ᱱᱚᱰᱮ ᱫᱚ ᱦᱟᱸᱜ ᱱᱚᱝᱠᱟ ᱦᱚᱸ ᱢᱤᱢᱤᱫᱴᱟᱝ ᱱᱤᱭᱩᱡᱽ ᱠᱚᱵᱚᱱ ᱧᱮᱞ ᱵᱟᱲᱟ ᱠᱟᱜ ᱜᱮᱭᱟ, ᱢᱤᱢᱤᱫᱴᱟᱝ ᱠᱮᱥ ᱨᱮ ᱛᱟᱹᱨᱩᱵ ᱵᱟᱝ ᱠᱚ ᱫᱟᱲᱮᱭᱟᱜ ᱠᱟᱱᱟ, ᱦᱚᱲ ᱠᱚ ᱫᱟᱲᱮᱭᱟᱜ ᱠᱟᱱᱟ᱾ ᱢᱮᱱᱠᱷᱟᱱ ᱡᱷᱚᱛᱚ ᱠᱮᱥ ᱫᱚ ᱚᱱᱟ ᱫᱚ ᱵᱟᱭ ᱥᱚᱢᱟᱱᱟ᱾ ᱡᱷᱚᱛᱚ ᱢᱮᱱᱫᱚ 90% ᱫᱚ ᱛᱟᱹᱨᱩᱵ ᱜᱮᱠᱚ ᱫᱟᱲᱮᱭᱟᱜᱼᱟ, ᱦᱚᱲ ᱫᱚ ᱵᱟᱠᱚ ᱫᱟᱲᱮᱭᱟᱜᱼᱟ᱾ 10% ᱦᱚᱲ ᱫᱚᱠᱚ ᱫᱟᱲᱮᱭᱟᱜᱼᱟ, ᱚᱱᱟ ᱦᱚᱸ ᱠᱷᱩᱵ ᱪᱟᱞᱟᱠ ᱠᱚ, ᱠᱷᱩᱵ ᱥᱟᱦᱚᱥ ᱵᱟᱞᱟ᱾ ᱟᱨ ᱵᱟᱠᱷᱟᱡ ᱢᱟ ᱟᱵᱚ ᱥᱟᱫᱷᱟᱨᱚᱱᱛᱚ ᱱᱚᱝᱠᱟ ᱡᱩᱫᱤ ᱱᱚᱨᱢᱟᱞ ᱢᱤᱫᱴᱟᱝ ᱦᱟᱹᱛᱤ, ᱵᱤᱨ ᱦᱟᱹᱛᱤ, ᱵᱟᱠᱷᱟᱡ ᱛᱟᱹᱨᱩᱵ ᱠᱚᱵᱚᱱ ᱧᱟᱢ ᱠᱚ ᱠᱷᱟᱱ ᱵᱤᱨ ᱠᱚᱨᱮ ᱠᱤ ᱡᱟᱦᱟᱸ ᱠᱚᱨᱮ, ᱚᱠᱟ ᱞᱮᱠᱟ ᱵᱚᱛᱚᱨ ᱵᱩᱡᱷᱟᱹᱜᱼᱟ᱾ ᱛᱚ ᱵᱷᱟᱹᱵᱤ ᱛᱟᱵᱚᱱ ᱯᱮ᱾ ᱛᱚ ᱚᱱᱠᱟ ᱜᱮ ᱦᱟᱸᱜ ᱛᱟᱯᱟᱢ ᱟᱠᱟᱱᱟ ᱠᱤᱱ, ᱵᱟᱭ ᱫᱟᱲᱮ ᱠᱚᱜᱼᱟᱭ, ᱵᱟᱝ ᱫᱟᱲᱮ ᱯᱚᱨᱮ ᱩᱱᱠᱩ ᱛᱟᱹᱨᱩᱵ ᱦᱚᱸ ᱵᱮᱲᱮ ᱪᱟᱞᱟᱠ, ᱦᱚᱴᱚᱜ ᱦᱚᱴᱚᱜ ᱨᱮᱠᱚ ᱜᱮᱜᱮᱨᱟ᱾ ᱜᱚᱡ ᱠᱟᱭᱟᱭ, ᱜᱚᱡ ᱛᱟᱭᱚᱢ ᱦᱟᱸᱜ ᱮ ᱡᱚᱢ ᱠᱟᱭᱟ᱾ ᱡᱚᱢ ᱫᱚ ᱱᱚᱝᱠᱟ ᱦᱚᱸ ᱦᱩᱭ ᱠᱚᱜᱼᱟ, ᱜᱚᱡ ᱫᱚ ᱮᱠᱞᱟ ᱛᱮ ᱜᱚᱡ ᱠᱟᱭᱟᱭ, ᱢᱮᱱᱠᱷᱟᱱ ᱡᱚᱢ ᱡᱚᱠᱷᱟᱜ ᱫᱚ ᱡᱷᱚᱛᱚ ᱦᱚᱲᱮ ᱦᱚᱦᱚ ᱠᱟᱜ ᱠᱚᱣᱟ, ᱡᱷᱚᱛᱚ ᱦᱚᱲᱮ ᱦᱚᱦᱚ ᱠᱟᱜ ᱠᱚᱣᱟ, ᱵᱟᱠᱷᱟᱡ ᱫᱚ ᱵᱟᱥᱱᱟ ᱢᱤᱫᱴᱟᱝ ᱟᱠᱚ ᱦᱟᱸᱜ ᱠᱚ ᱧᱟᱢ ᱫᱟᱲᱮᱭᱟᱜ ᱜᱮᱭᱟ᱾ ᱪᱮᱫᱟᱜ ᱥᱮ ᱢᱤᱫ ᱫᱤᱱ ᱞᱟᱦᱟᱨᱮ ᱱᱩᱭ ᱢᱟ ᱦᱟᱸᱜ ᱮ ᱪᱟᱞᱟᱣᱟᱭ ᱵᱤᱨ ᱛᱮ, ᱵᱟᱠᱚ ᱧᱟᱢ ᱠᱟᱫᱮᱭᱟ, ᱵᱷᱟᱹᱵᱤᱭᱮᱫᱼᱟ ᱠᱚ ᱚᱠᱟ ᱥᱮᱫ ᱛᱟᱨᱮ ᱪᱟᱞᱟᱣ ᱠᱚᱜᱼᱟᱭ, ᱱᱤᱠᱷᱳᱡᱽ ᱢᱮᱱᱟᱭᱟ᱾ ᱢᱤᱫ ᱫᱤᱱ ᱯᱚᱨᱮ ᱵᱤᱨ ᱨᱮᱠᱚ ᱧᱟᱢᱮ ᱠᱟᱱᱟ᱾ ᱢᱮᱱᱫᱚ ᱢᱤᱫ ᱫᱤᱱ ᱫᱚ ᱯᱩᱨᱟᱹ ᱠᱚ ᱡᱚᱢ ᱠᱟᱣᱱᱟ ᱱᱩᱠᱩ ᱫᱚ᱾ ᱜᱚᱡ ᱯᱚᱨᱮ ᱟᱨ ᱢᱤᱫ ᱫᱤᱱᱮ ᱛᱟᱦᱮᱸ ᱠᱟᱱᱟ᱾ ᱛᱚ ᱤᱱᱟᱹ ᱯᱚᱨᱮ ᱦᱟᱸᱜ ᱡᱚᱛᱚ ᱦᱚᱲ ᱠᱚ ᱦᱮᱡ ᱠᱚᱜᱼᱟ, ᱵᱤᱨ ᱨᱮᱱ ᱡᱤᱵᱽᱼᱡᱤᱭᱟᱹᱞᱤ ᱡᱟᱦᱟᱸ ᱛᱤᱱᱟᱹᱜ ᱜᱮ ᱢᱮᱱᱟᱜ ᱠᱚᱣᱟ, ᱦᱟᱹᱴᱤᱧ ᱦᱟᱯᱟᱴᱤᱧ ᱦᱟᱸᱜ ᱠᱚ ᱡᱚᱢ ᱠᱟᱭ᱾ ᱚᱱᱠᱟ ᱦᱚᱸ ᱦᱩᱭ ᱠᱚᱜᱼᱟ ᱥᱮ ᱟᱡ ᱮᱠᱞᱟ ᱜᱮ ᱡᱚᱢ ᱠᱟᱭ, ᱚᱱᱟ ᱥᱤᱭᱳᱨ ᱵᱟᱹᱱᱩᱜ ᱤᱧᱟ᱾ ᱢᱮᱱᱠᱷᱟᱱ ᱚᱱᱮ ᱡᱮ ᱪᱤᱛᱟᱹᱨ ᱧᱮᱞᱚᱜᱚᱜ ᱠᱟᱱᱟ, ᱮᱠᱮᱱ ᱴᱷᱚᱲᱮᱝ ᱛᱮᱫ, ᱵᱚᱦᱚᱜ ᱦᱚᱸ ᱵᱟᱹᱱᱩᱜ, ᱥᱮ ᱪᱮᱫ ᱡᱤᱞ ᱦᱚᱸ ᱵᱟᱹᱱᱩᱜ, ᱡᱟᱸᱜᱟ ᱴᱷᱮᱱᱟᱜ ᱡᱟᱝ᱾ ᱵᱟᱯᱨᱮ, ᱱᱚᱝᱠᱟ ᱦᱚᱸᱠᱚ ᱡᱚᱢ ᱠᱚᱣᱟ᱾ ᱤᱧ ᱫᱚ ᱛᱤᱥ ᱦᱚᱸ ᱵᱟᱹᱧ ᱧᱮᱞ ᱞᱮᱫᱟ᱾ ᱚᱠᱚᱭ ᱠᱚ ᱵᱩᱨᱩ ᱫᱷᱟᱨᱮ ᱦᱚᱲ, ᱢᱟᱱᱮ ᱦᱟᱹᱛᱤ ᱠᱚᱯᱮ ᱧᱮᱞᱮᱫ ᱠᱚᱣᱟ ᱫᱤᱱ ᱜᱮ, ᱛᱟᱹᱨᱩᱵ ᱠᱚᱯᱮ ᱧᱮᱞᱮᱫ ᱠᱚᱣᱟ ᱫᱤᱱ ᱜᱮ, ᱵᱟᱱᱟ ᱠᱚ, ᱱᱚᱝᱠᱟ ᱦᱚᱸᱧ ᱟᱸᱡᱚᱢ ᱠᱟᱜᱼᱟ, ᱡᱚᱴᱟᱣ ᱠᱚᱲᱟ ᱠᱚᱠᱚ ᱞᱟᱹᱭ ᱵᱟᱲᱟᱭᱟ, ᱵᱟᱱᱟ ᱠᱚ ᱵᱟᱲᱜᱮ ᱥᱮᱫ ᱨᱮ ᱦᱮᱡ ᱠᱟᱛᱮ ᱠᱚ ᱫᱩᱲᱩᱵ ᱠᱚᱜᱼᱟ ᱥᱤᱢ ᱨᱟᱜ ᱚᱠᱛᱚ᱾ ᱟᱨ ᱴᱟᱺᱰᱤ ᱡᱚᱝ ᱠᱚᱢ ᱥᱮᱱᱚᱜᱼᱟ, ᱵᱟᱢ ᱦᱟᱵᱲᱟᱣ ᱦᱚᱪᱚᱜᱼᱟ᱾ ᱩᱱᱠᱩ ᱦᱚᱸᱠᱚ ᱰᱮᱧᱡᱟᱨ ᱜᱮᱭᱟ, ᱩᱱᱠᱩ ᱦᱚᱸᱠᱚ ᱨᱟᱹᱵᱩᱲ ᱢᱮᱭᱟ, ᱨᱟᱹᱵᱩᱲ ᱜᱚᱡ᱾ ᱟᱫᱚ ᱩᱱᱠᱩ ᱫᱚ ᱡᱚᱢ ᱠᱟᱛᱷᱟ ᱫᱚ ᱦᱟᱸᱜ ᱵᱟᱹᱧ ᱵᱟᱲᱟᱭᱟ, ᱢᱮᱱᱠᱷᱟᱱ ᱛᱟᱹᱨᱩᱵ ᱫᱚ ᱜᱮᱨ ᱜᱚᱡ ᱟᱨ ᱡᱚᱢ ᱛᱟᱨᱟ ᱢᱮᱭᱟᱭ᱾ ᱦᱟᱹᱛᱤ ᱫᱚᱭ ᱛᱟᱣᱟᱜ ᱢᱮᱭᱟᱭ, ᱛᱟᱣᱟᱜ ᱠᱟᱛᱮ ᱞᱟᱯᱟ ᱞᱩᱸᱰᱟᱹ ᱢᱮᱭᱟᱭ, ᱢᱮᱱᱠᱷᱟᱱ ᱡᱚᱢ ᱫᱚ ᱦᱟᱸᱜ ᱩᱱᱤ ᱦᱚᱸ ᱵᱟᱝᱟ᱾ ᱛᱟᱹᱨᱩᱵ ᱴᱷᱮᱡ ᱫᱚ ᱵᱟᱝ ᱛᱟᱦᱮᱱ ᱛᱟᱢᱟ ᱪᱮᱫ ᱦᱚᱸ, ᱯᱩᱨᱟᱹ ᱪᱷᱤᱛᱤ ᱵᱤᱛᱤ ᱪᱟᱵᱟᱜᱼᱟ᱾ ᱛᱚ ᱟᱹᱰᱤ ᱥᱟᱵᱫᱷᱟᱱ ᱛᱮ, ᱟᱫᱚ ᱦᱟᱸᱜ ᱚᱠᱟ ᱞᱮᱠᱟ ᱥᱟᱵᱫᱷᱟᱱ ᱯᱮ ᱛᱟᱦᱮᱱ ᱠᱟᱱ ᱛᱟᱵᱚᱱᱟ ᱵᱩᱨᱩ ᱫᱷᱟᱨᱮ ᱨᱮᱱ? ᱤᱧ ᱫᱚ ᱦᱟᱸᱜ ᱵᱩᱨᱩ ᱫᱷᱟᱨᱮ ᱨᱤᱱᱤᱡ ᱵᱟᱝ ᱠᱟᱹᱱᱟᱹᱧ, ᱟᱞᱮ ᱯᱟᱥᱴᱟ ᱫᱚ ᱦᱟᱸᱜ ᱵᱩᱨᱩ ᱫᱚ ᱵᱟᱹᱱᱩᱜ ᱠᱟᱜᱼᱟ, ᱢᱮᱱᱫᱚ ᱟᱞᱮ ᱮᱨᱤᱭᱟ ᱯᱟᱥᱴᱟ ᱵᱤᱨ ᱫᱚ ᱢᱮᱱᱟᱜ ᱠᱟᱜᱼᱟ᱾ ᱟᱨ ᱵᱤᱨ ᱨᱮ ᱟᱞᱮ ᱫᱚ ᱦᱟᱸᱜ ᱱᱤᱛ ᱫᱚ ᱵᱚᱛᱚᱨ, 10-15 ᱵᱚᱪᱷᱚᱨ, 10 ᱵᱚᱪᱷᱚᱨ ᱜᱟᱱ ᱞᱟᱦᱟ ᱨᱮᱫᱚ ᱵᱚᱛᱚᱨ ᱵᱟᱝ ᱛᱟᱦᱮᱸ ᱠᱟᱱᱟ᱾ ᱵᱤᱨ ᱵᱤᱨ ᱛᱮᱦᱚᱸ ᱞᱮ ᱛᱟᱲᱟᱢ ᱯᱟᱨᱚᱢ ᱛᱟᱦᱮᱸᱜᱼᱟ, ᱛᱟᱲᱟᱢ ᱛᱮᱞᱮ ᱥᱮᱱᱚᱜ ᱛᱟᱦᱮᱸᱜᱼᱟ ᱚᱱᱠᱟ ᱛᱮᱜᱮ, ᱥᱟᱭᱠᱮᱞ ᱠᱚᱛᱮ᱾ ᱩᱱ ᱡᱚᱠᱷᱚᱱ ᱢᱟ ᱵᱟᱭᱤᱠ ᱠᱚ ᱵᱟᱝ ᱛᱟᱦᱮᱸ ᱠᱟᱱᱟ, ᱛᱟᱲᱟᱢ ᱠᱚᱛᱮ ᱦᱚᱸᱞᱮ ᱯᱟᱨᱚᱢᱚᱜ ᱛᱟᱦᱮᱸᱜ, ᱡᱟᱛᱨᱟ ᱧᱮᱞ ᱠᱚᱞᱮ ᱥᱮᱱᱚᱜ ᱛᱟᱦᱮᱸᱜ᱾ ᱢᱮᱱᱠᱷᱟᱱ ᱱᱤᱛᱚᱜ ᱚᱱᱟ ᱵᱤᱨ ᱛᱮ ᱛᱟᱲᱟᱢ ᱦᱚᱸ ᱵᱚᱛᱚᱨ ᱵᱩᱡᱷᱟᱹᱜ ᱠᱟᱱᱟ, ᱪᱮᱫᱟᱜ ᱥᱮ ᱦᱟᱹᱛᱤ ᱯᱩᱨᱟᱹ ᱚᱸᱰᱮ ᱠᱚ ᱵᱩᱥᱛᱤ ᱟᱠᱟᱱᱟ᱾ 50-100ᱴᱤ ᱦᱟᱹᱛᱤ ᱚᱸᱰᱮ ᱜᱮ ᱵᱩᱥᱛᱤ, ᱚᱸᱰᱮ ᱜᱮ ᱡᱟᱱᱟᱢᱮᱫ ᱠᱚᱣᱟ ᱠᱚ ᱜᱤᱫᱽᱨᱟᱹ, ᱟᱠᱚ ᱦᱟᱹᱛᱤ ᱦᱚᱯᱚᱱ᱾ ᱚᱱᱟ ᱠᱷᱟᱹᱛᱤᱨ ᱟᱞᱮ ᱫᱚ ᱱᱤᱛᱚᱜ ᱫᱚ ᱵᱤᱨ ᱥᱮᱱ ᱛᱮᱫᱚ ᱵᱟᱞᱮ ᱪᱟᱞᱟᱜ ᱠᱟᱱᱟ᱾ ᱟᱫᱚ ᱚᱱᱟ ᱵᱚᱛᱚᱨ ᱵᱩᱡᱷᱟᱹᱜᱼᱟ᱾ ᱟᱫᱚ ᱦᱟᱹᱛᱤ ᱴᱷᱮᱡ ᱫᱚ ᱢᱤᱫᱴᱟᱝ ᱡᱤᱱᱤᱥ, ᱦᱟᱹᱛᱤᱢ ᱧᱮᱞᱮ ᱠᱷᱟᱱ ᱠᱟᱹᱴᱤᱡ ᱛᱟᱞᱟᱝ ᱡᱳᱨ ᱧᱚᱜ ᱮᱢ ᱫᱟᱹᱲ ᱠᱷᱟᱱ ᱫᱚᱢ ᱫᱟᱹᱲ ᱜᱚᱫ ᱠᱟᱜᱼᱟ, ᱟᱨ ᱵᱟᱠᱷᱟᱡ ᱱᱟᱥᱮᱱᱟᱜ ᱮᱢ ᱮᱸᱰᱟᱜ ᱮ ᱠᱷᱟᱱ ᱫᱚ ᱚᱱᱟ ᱦᱚᱸᱢ ᱮᱸᱰᱟᱜ ᱜᱚᱫ ᱠᱟᱭᱟ᱾ ᱛᱚ ᱚᱱᱮ ᱚᱱᱠᱟ ᱵᱟᱧᱪᱟᱣ ᱨᱮᱱᱟᱜ ᱪᱟᱱᱥ ᱢᱮᱱᱟᱜᱼᱟ᱾ ᱟᱫᱚ ᱯᱩᱨᱟᱹ ᱥᱩᱨ ᱥᱩᱯᱩᱨᱮᱢ, ᱯᱩᱨᱟᱹ ᱡᱩᱫᱤᱢ ᱥᱟᱢᱱᱟ ᱥᱟᱢᱱᱤ ᱩᱛᱟᱹᱨᱚᱜ, ᱮᱱᱮ ᱤᱱᱟᱹ ᱚᱠᱛᱚ ᱨᱮᱜᱮ ᱛᱟᱣᱟᱜ ᱢᱮᱭᱟᱭ᱾ ᱚᱱᱟ ᱠᱚᱫᱚ ᱠᱷᱩᱵ ᱨᱮᱭᱟᱨ ᱠᱮᱥ᱾ ᱢᱮᱱᱠᱷᱟᱱ ᱛᱟᱹᱨᱩᱵ ᱠᱮᱥ ᱡᱩᱫᱤ ᱵᱚᱱ ᱨᱚᱯᱚᱲᱟ ᱱᱚᱰᱮ᱾ ᱦᱟᱹᱛᱤᱭᱟᱜ ᱮᱠᱥᱯᱤᱨᱤᱭᱮᱱᱥ ᱫᱚ ᱢᱮᱱᱟᱜ ᱠᱟᱜ ᱛᱤᱧᱟ, ᱞᱟᱜᱟ ᱠᱚᱧ ᱢᱮᱥᱟ ᱟᱠᱟᱱᱟ᱾ ᱛᱟᱹᱨᱩᱵᱟᱜ ᱨᱮᱫᱚ ᱤᱧ ᱴᱷᱮᱡ ᱫᱚ ᱱᱟᱥᱮᱱᱟᱜ ᱦᱚᱸ ᱮᱠᱥᱯᱤᱨᱤᱭᱮᱱᱥ ᱵᱟᱹᱱᱩᱜ ᱠᱟᱜᱼᱟ᱾ ᱛᱟᱹᱨᱩᱵᱟᱜ ᱠᱮᱥ ᱨᱮᱫᱚ ᱱᱚᱝᱠᱟ ᱦᱚᱸᱧ ᱵᱷᱟᱹᱵᱤᱭᱟ, ᱡᱩᱫᱤ ᱦᱚᱸ ᱥᱟᱺᱜᱤᱧ ᱠᱷᱚᱱᱮ ᱧᱮᱞ ᱧᱟᱢ ᱠᱟᱢᱟᱭ, ᱩᱱᱤ ᱡᱩᱫᱤ ᱫᱟᱹᱲ ᱦᱮᱡ ᱠᱟᱛᱮ ᱮ ᱡᱚᱢᱯ ᱟᱢ, ᱟᱢ ᱪᱮᱛᱟᱱ ᱨᱮ ᱡᱚᱢᱯ ᱠᱟᱛᱮ ᱟᱴᱟᱠ ᱢᱮᱭᱟᱭ ᱥᱮ, ᱮᱱᱛᱮ ᱨᱮᱦᱚᱸ ᱵᱟᱢ ᱪᱤᱠᱟᱹ ᱫᱟᱲᱮᱭᱟᱜᱼᱟ᱾ ᱟᱨ ᱡᱩᱫᱤ ᱦᱚᱸᱢ ᱧᱮᱞ ᱧᱟᱢᱮᱭᱟ, ᱩᱱ ᱡᱚᱠᱷᱟᱡ ᱮᱢ ᱫᱟᱹᱲᱟ, ᱟᱢᱮᱢ ᱵᱷᱟᱹᱵᱤᱭᱟ ᱦᱟᱯᱮᱧ ᱫᱟᱹᱲ ᱞᱮᱜᱮ, ᱠᱩᱫᱟᱹᱣ ᱥᱮᱴᱮᱨ ᱢᱮᱭᱟ, ᱟᱹᱰᱤ ᱦᱚᱭ ᱫᱟᱜ ᱞᱮᱠᱟ ᱠᱚ ᱫᱟᱹᱲᱟ᱾ ᱟᱨ ᱛᱟᱯᱟᱢ ᱫᱟᱲᱮ ᱫᱚ ᱪᱟᱱᱥ ᱵᱟᱹᱱᱩᱜ ᱠᱟᱜᱼᱟ ᱫᱟᱲᱮᱭᱟᱜ ᱟᱢ ᱢᱮᱱᱛᱮ ᱛᱟᱹᱨᱩᱵ ᱥᱟᱞᱟᱜ᱾ ᱛᱚ ᱟᱹᱰᱤ ᱰᱮᱧᱡᱟᱨ ᱥᱤᱪᱩᱭᱮᱥᱚᱱ, ᱵᱟᱹᱧ ᱟᱸᱡᱚᱢ ᱞᱮᱫ ᱠᱷᱟᱹᱛᱤᱨ, ᱦᱟᱦᱟᱲᱟᱧ ᱵᱩᱡᱷᱟᱹᱣ ᱠᱮᱫ ᱠᱷᱟᱹᱛᱤᱨ ᱱᱚᱣᱟ ᱵᱷᱤᱰᱤᱭᱳ ᱛᱟᱞᱟ ᱛᱤᱧ ᱟᱹᱜᱩ ᱠᱮᱜᱼᱟ᱾ ᱛᱚ ᱡᱟᱦᱟᱸᱭ ᱠᱚ ᱵᱩᱨᱩ ᱫᱤᱥᱚᱢ ᱠᱚᱨᱮ ᱢᱮᱱᱟᱜ ᱟᱠᱟᱫ ᱵᱚᱱᱟ, ᱵᱩᱨᱩ ᱫᱷᱟᱨᱮ ᱠᱚᱨᱮ, ᱴᱚᱞᱟ ᱥᱩᱨ ᱠᱚᱨᱮ ᱵᱩᱨᱩ ᱢᱮᱱᱟᱜ ᱠᱚᱣᱟ, ᱠᱟᱹᱴᱤᱡ ᱛᱟᱞᱟᱝ ᱥᱟᱵᱫᱷᱟᱱ ᱵᱚᱱ ᱛᱟᱦᱮᱱ ᱢᱟ᱾ ᱵᱤᱨ ᱠᱚ ᱵᱩᱨᱩ ᱠᱚᱢᱟ ᱵᱚᱱ ᱥᱮᱱᱚᱜ ᱠᱟᱱ ᱜᱮᱭᱟ ᱨᱮᱸᱜᱮᱡ ᱡᱟᱞᱟᱛᱮ, ᱥᱟᱦᱟᱱ ᱟᱹᱜᱩ, ᱥᱟᱠᱟᱢ ᱟᱹᱜᱩ, ᱟᱭᱢᱟ ᱜᱟᱱ ᱥᱮᱸᱫᱽᱨᱟ ᱠᱚᱵᱚᱱ ᱥᱮᱱᱚᱜ ᱠᱟᱱ ᱜᱮᱭᱟ᱾ ᱢᱮᱱᱠᱷᱟᱱ ᱥᱮᱸᱫᱽᱨᱟ ᱫᱚᱵᱚᱱ ᱥᱮᱱᱚᱜᱼᱟ, ᱵᱤᱨ ᱥᱩᱠᱨᱤ ᱠᱚ ᱥᱮᱸᱫᱽᱨᱟ, ᱚᱱᱟ ᱠᱚᱢᱟ ᱴᱷᱤᱠ ᱜᱮᱭᱟ, ᱢᱮᱱᱠᱷᱟᱱ ᱟᱵᱚ ᱟᱞᱚᱵᱚᱱ ᱥᱮᱸᱫᱽᱨᱟ ᱦᱚᱪᱚᱜ ᱢᱟ᱾ ᱟᱵᱚ ᱥᱮᱸᱫᱽᱨᱟ ᱦᱚᱪᱚ ᱵᱟᱠᱷᱨᱟ ᱦᱚᱸ ᱚᱱᱠᱟᱱ ᱡᱚᱱᱛᱩ ᱢᱮᱱᱟᱜ ᱟᱠᱟᱫ ᱠᱚᱣᱟ, ᱪᱮᱴᱨᱟ ᱠᱚ, ᱛᱟᱹᱨᱩᱵ ᱠᱚ, ᱱᱩᱠᱩ ᱠᱚ, ᱡᱟᱴᱟ ᱠᱩᱞ ᱠᱚ᱾ ᱵᱟᱧᱪᱟᱜ ᱢᱩᱥᱠᱤᱞ ᱜᱮᱭᱟ᱾ ᱟᱨ ᱵᱤᱨ ᱨᱮᱱ ᱠᱟᱱᱟ ᱠᱚ᱾ ᱪᱤᱲᱤᱭᱟᱹᱠᱷᱟᱱᱟ ᱠᱚᱨᱮ ᱵᱚᱱ ᱧᱮᱞ ᱠᱟᱜ ᱠᱚᱣᱟ, ᱛᱟᱹᱨᱩᱵ ᱦᱚᱸᱠᱚ ᱟᱹᱥᱩᱞ ᱦᱚᱪᱚᱜ ᱠᱟᱱᱟ᱾ ᱤᱭᱩᱴᱩᱵᱽ ᱠᱚᱨᱮ ᱥᱟᱨᱪ ᱛᱟᱵᱚᱱ ᱯᱮ, ᱩᱱᱠᱩ ᱠᱩᱞ ᱠᱚ, ᱛᱟᱹᱨᱩᱵ ᱠᱚ ᱟᱹᱰᱤ ᱜᱟᱱ ᱠᱚ ᱟᱹᱥᱩᱞᱮᱫ ᱠᱚᱣᱟ ᱢᱟᱹᱱᱢᱤ ᱜᱮ, ᱵᱟᱠᱚ ᱪᱤᱠᱟᱹᱭᱮᱫ ᱠᱚᱣᱟ, ᱡᱚᱢᱟᱜ ᱠᱚᱠᱚ ᱮᱢᱟ ᱠᱚ ᱠᱟᱱᱟ, ᱥᱟᱵ ᱵᱟᱲᱟᱭᱮᱫ ᱠᱚᱣᱟ ᱠᱚ, ᱠᱷᱮᱞᱰᱩᱭᱮᱫ ᱟᱠᱚ᱾ ᱦᱟᱹᱛᱤ ᱦᱚᱸ ᱟᱹᱥᱩᱞ ᱠᱚ ᱢᱮᱱᱟᱜ ᱠᱚᱣᱟ, ᱢᱮᱱᱠᱷᱟᱱ ᱵᱤᱨ ᱨᱤᱱ ᱫᱚ ᱪᱤᱞᱤ ᱦᱚᱸ ᱟᱹᱥᱩᱞ ᱠᱚ ᱫᱚ ᱵᱟᱝ ᱠᱟᱱᱟ ᱠᱚ, ᱩᱱᱠᱩ ᱫᱚ ᱮᱴᱟᱜ ᱫᱩᱱᱤᱭᱟᱹ ᱨᱤᱱ ᱠᱟᱱᱟ ᱠᱚ᱾ ᱧᱟᱢ ᱢᱮᱭᱟᱭ, ᱡᱚᱢ ᱢᱮᱭᱟᱭ, ᱩᱱᱤ ᱫᱚ ᱵᱟᱭ ᱵᱟᱲᱟᱭᱟ ᱱᱩᱭ ᱫᱚ ᱢᱟᱹᱱᱢᱤ ᱠᱟᱱᱟᱭ᱾ ᱟᱹᱥᱩᱞᱤᱡ ᱫᱚᱭ ᱵᱟᱲᱟᱭᱟ, ᱚᱦᱚ, ᱱᱩᱭ ᱫᱚ ᱢᱟᱹᱱᱢᱤ ᱠᱟᱱᱟᱭ, ᱱᱩᱭ ᱫᱚ ᱫᱟᱠᱟ ᱩᱛᱩᱭ ᱟᱹᱜᱩᱣᱟᱹᱧ ᱠᱟᱱᱟᱭ᱾ ᱵᱤᱨ ᱨᱤᱱᱤᱡ ᱫᱚ ᱟᱢᱟᱜ ᱥᱟᱞᱟᱜ ᱫᱚ ᱪᱮᱫ ᱦᱚᱸ ᱥᱟᱹᱜᱟᱹᱭ ᱜᱮ ᱵᱟᱹᱱᱩᱜ ᱛᱟᱭᱟ᱾ ᱧᱟᱢ ᱠᱮᱫ ᱢᱮᱭᱟᱭ, ᱮᱢᱟᱜ ᱢᱮᱭᱟᱭ, ᱡᱚᱢ ᱜᱚᱫ ᱠᱟᱢᱟᱭ ᱰᱟᱭᱨᱮᱠᱴ᱾ ᱟᱹᱰᱤ ᱥᱟᱵᱫᱷᱟᱱ ᱛᱮᱵᱚᱱ ᱰᱤᱞᱟ ᱱᱩᱠᱩ ᱥᱟᱞᱟᱜ, ᱢᱮᱱᱫᱚ ᱵᱤᱨ ᱠᱚ ᱵᱩᱨᱩ ᱠᱚᱵᱚᱱ ᱥᱮᱱᱚᱜ ᱠᱟᱱᱟ ᱥᱟᱦᱟᱱ ᱥᱟᱠᱟᱢ ᱟᱹᱜᱩ ᱠᱚ, ᱵᱟᱠᱷᱟᱡ ᱡᱟᱦᱟᱱᱟᱜ ᱠᱷᱮᱛᱨᱚ ᱨᱮᱜᱮ ᱠᱟᱹᱴᱤᱡ ᱥᱟᱵᱫᱷᱟᱱ, ᱜᱚᱴᱟ ᱵᱚᱱ ᱪᱟᱹᱨᱤᱛ ᱧᱚᱜ ᱢᱟ᱾ ᱟᱨ ᱡᱩᱫᱤ ᱵᱚᱱ ᱵᱟᱲᱟᱭᱟ, ᱥᱚᱱᱫᱷᱟᱱ ᱠᱚᱵᱚᱱ ᱧᱟᱢᱮᱜᱼᱟ, ᱱᱚᱛᱮ ᱨᱮ ᱛᱟᱹᱨᱩᱵ ᱦᱮᱱᱟᱜ ᱠᱚᱣᱟ ᱥᱮ ᱦᱟᱹᱛᱤ ᱦᱮᱱᱟᱜ ᱠᱚᱣᱟ ᱥᱮ ᱵᱟᱱᱟ ᱠᱚ ᱠᱩᱞ ᱠᱚ ᱢᱮᱱᱟᱜ ᱠᱚᱣᱟ, ᱞᱟᱹᱲᱦᱟᱹᱭ ᱵᱟᱠᱷᱨᱟ ᱫᱚ ᱪᱮᱥᱴᱟ ᱢᱟ ᱵᱮᱥ ᱜᱮᱭᱟ, ᱥᱟᱦᱚᱥ ᱵᱚᱱ ᱫᱮᱠᱷᱟᱣᱟ, ᱚᱱᱟ ᱢᱟ ᱵᱮᱥ ᱜᱮᱭᱟ᱾ ᱢᱮᱱᱠᱷᱟᱱ ᱫᱟᱲᱮ ᱞᱮᱠᱟ ᱡᱩᱫᱤ ᱵᱚᱱ ᱵᱩᱡᱷᱟᱹᱣᱮᱜᱼᱟ, ᱴᱷᱤᱠ ᱜᱮᱭᱟ᱾ ᱟᱨ ᱡᱩᱫᱤ ᱫᱟᱲᱮ ᱞᱮᱠᱟ ᱵᱟᱵᱚᱱ ᱵᱩᱡᱷᱟᱹᱣᱟ, ᱟᱫᱚ ᱞᱟᱹᱲᱦᱟᱹᱭ ᱵᱟᱹᱲᱦᱟᱹᱭ ᱠᱟᱛᱮ ᱪᱮᱫ ᱦᱚᱸ ᱞᱟᱵᱷ ᱵᱟᱹᱱᱩᱜᱼᱟ, ᱵᱚᱨᱚᱝ ᱟᱵᱚᱣᱟᱜ ᱡᱤᱣᱤ ᱜᱮ ᱵᱟᱧᱪᱟᱣ ᱞᱮᱠᱷᱟᱱ ᱫᱚ ᱱᱟᱯᱟᱭᱚᱜᱼᱟ᱾ ᱧᱮᱞ ᱠᱮᱫᱮ ᱠᱷᱟᱱ ᱩᱴᱷᱟᱹᱣ ᱡᱚᱝᱟᱜ ᱢᱮ, ᱨᱩᱣᱟᱹᱲ ᱡᱚᱝᱟᱜ ᱢᱮ, ᱵᱟᱠᱷᱟᱡ ᱟᱞᱚᱢ ᱪᱟᱞᱟᱜᱼᱟ᱾ ᱚᱲᱟᱜ ᱥᱮᱫ ᱨᱮᱜᱮ ᱛᱟᱦᱮᱸ ᱦᱟᱛᱟᱲᱚᱜ ᱢᱮ᱾ ᱛᱤᱱ ᱡᱚᱠᱷᱟᱡ ᱮᱢ ᱴᱷᱤᱠᱟᱹᱭᱟ ᱵᱟᱝᱟ ᱵᱟᱹᱱᱩᱜ ᱠᱟᱜ ᱠᱚᱣᱟ ᱱᱚᱣᱟ ᱮᱨᱤᱭᱟ ᱨᱮ, ᱛᱚ ᱚᱱᱟ ᱮᱨᱤᱭᱟ ᱥᱮᱱᱚᱜ ᱢᱮ, ᱚᱱᱠᱟ ᱛᱮᱫᱚ ᱴᱷᱤᱠ ᱜᱮᱭᱟ᱾ ᱟᱨ ᱵᱟᱝᱠᱷᱟᱱ ᱫᱚ ᱢᱤᱢᱤᱫᱴᱟᱝ ᱛᱮ ᱯᱩᱨᱟᱹ ᱡᱚᱢ ᱪᱟᱵᱟ ᱜᱚᱫ ᱠᱟᱢᱟ᱾ ᱟᱫᱚ ᱩᱱᱠᱩ ᱫᱚ ᱪᱮᱫ ᱠᱚ ᱡᱚᱢᱟ ᱢᱟᱥᱮ? ᱠᱟᱛᱷᱟ ᱦᱩᱭᱩᱜ ᱠᱟᱱᱟ, ᱪᱮᱫ ᱠᱚ ᱡᱚᱢᱟ? ᱡᱚᱢ ᱡᱤᱱᱤᱥ ᱵᱟᱹᱱᱩᱜ ᱠᱟᱜᱼᱟ, ᱡᱤᱞ ᱡᱚᱢ ᱵᱟᱞᱟ ᱠᱟᱱᱟ ᱠᱚ ᱛᱟᱹᱨᱩᱵ ᱠᱚ᱾ ᱟᱫᱚ ᱱᱚᱜᱼᱚᱭ ᱢᱩᱪᱟᱹᱫ ᱨᱮ ᱟᱨᱦᱚᱸ ᱤᱱᱟᱹ ᱯᱚᱭᱮᱱᱴ ᱨᱮᱜᱤᱧ ᱦᱤᱡᱩᱜ ᱠᱟᱱᱟ ᱦᱟᱸᱜ᱾ ᱤᱱᱟᱹ ᱯᱚᱭᱮᱱᱴ ᱢᱮᱱᱫᱚ ᱵᱤᱨ ᱵᱩᱨᱩ ᱠᱚ ᱯᱩᱨᱟᱹ ᱵᱚᱱ ᱫᱷᱚᱝᱥᱚ ᱪᱟᱵᱟ ᱠᱮᱜᱼᱟ, ᱟᱛᱟᱨᱟᱜ ᱠᱟᱱᱟ ᱵᱚᱱ, ᱫᱟᱨᱮ ᱠᱚᱵᱚᱱ ᱢᱟᱜᱮᱜᱼᱟ᱾ ᱟᱵᱚ ᱢᱮᱱᱫᱚ ᱟᱵᱚ ᱥᱩᱢᱩᱝᱟᱜ ᱠᱟᱛᱷᱟ ᱫᱚ ᱵᱟᱹᱧ ᱞᱟᱹᱭᱟ, ᱡᱷᱚᱛᱚ ᱦᱚᱲ ᱜᱮ ᱢᱟᱹᱱᱢᱤ ᱡᱟᱹᱛᱤ ᱯᱷᱮᱠᱴᱨᱤ ᱠᱚ ᱵᱮᱱᱟᱣᱮᱜᱼᱟ, ᱚᱠᱟᱨᱮ ᱪᱮᱫ ᱚᱲᱟᱜ ᱠᱚ ᱵᱮᱱᱟᱣᱮᱜᱼᱟ, ᱚᱠᱟᱨᱮ ᱥᱚᱲᱚᱠ ᱵᱮᱱᱟᱜ ᱠᱟᱱᱟ, ᱪᱤᱠᱟᱹᱜ ᱠᱟᱱᱟ, ᱵᱤᱨ ᱠᱚᱠᱚ ᱢᱟᱜ ᱥᱟᱯᱷᱟ ᱪᱟᱵᱟᱭᱮᱫᱼᱟ᱾ ᱚᱱᱟ ᱠᱷᱟᱹᱛᱤᱨ ᱜᱮ ᱦᱟᱹᱛᱤ ᱛᱮᱦᱮᱧ ᱟᱞᱮ ᱥᱮᱫ ᱠᱚ ᱦᱮᱡ ᱟᱠᱟᱱ ᱛᱮᱠᱚ ᱵᱩᱥᱛᱤ ᱟᱠᱟᱱᱟ᱾ ᱩᱠᱩᱨ 10 ᱵᱚᱪᱷᱚᱨ ᱞᱟᱦᱟ ᱨᱮᱢᱟ ᱪᱤᱞᱤ ᱦᱚᱸ ᱵᱟᱠᱚ ᱛᱟᱦᱮᱸ ᱠᱟᱱᱟ ᱟᱞᱮ ᱥᱮᱫ ᱨᱮ, ᱪᱤᱠᱟᱹ ᱛᱮᱠᱚ ᱦᱮᱡ ᱮᱱᱟ? ᱱᱤᱛᱚᱜ ᱜᱚᱴᱟ ᱵᱤᱨ, ᱡᱟᱦᱟᱸ ᱨᱮᱜᱮ ᱵᱤᱨ ᱢᱮᱱᱟᱜᱼᱟ, ᱦᱩᱰᱤᱧ ᱦᱩᱰᱤᱧ ᱰᱩᱝᱨᱤ ᱦᱚᱸ ᱡᱩᱫᱤ ᱢᱮᱱᱟᱜᱼᱟ, ᱚᱸᱰᱮ ᱦᱚᱸ ᱦᱟᱹᱛᱤᱢ ᱧᱟᱢ ᱠᱚᱣᱟ᱾ ᱱᱤᱛ ᱫᱚ ᱜᱚᱴᱟ ᱜᱮ᱾ ᱛᱚ ᱦᱟᱱᱛᱮ ᱢᱟᱜᱚᱜ ᱠᱟᱱᱟ, ᱱᱩᱠᱩ ᱱᱚᱛᱮ ᱠᱚ ᱦᱤᱡᱩᱜ ᱠᱟᱱᱟ᱾ ᱛᱟᱹᱨᱩᱵ ᱠᱚᱦᱚᱸ ᱚᱱᱠᱟ ᱜᱮ᱾ ᱦᱟᱸᱰᱮ ᱡᱚᱠᱷᱚᱱ ᱚᱥᱩᱨᱚᱠᱠᱷᱤᱛ ᱢᱚᱱᱮ ᱠᱮᱜᱼᱟ, ᱚᱠᱟ ᱥᱮᱱᱮ ᱥᱮᱱᱚᱜᱼᱟ? ᱴᱚᱞᱟ ᱥᱮᱱᱮ ᱦᱤᱡᱩᱜ ᱠᱟᱱᱟ᱾ ᱵᱟᱠᱷᱟᱡ ᱡᱟᱦᱟᱸ ᱨᱮᱜᱮ ᱵᱤᱨ ᱜᱟᱡᱟᱲ ᱧᱚᱜ ᱱᱟᱥᱮᱱᱟᱜ ᱮ ᱧᱟᱢ ᱠᱮᱜᱼᱟ, ᱚᱸᱰᱮ ᱜᱮ ᱵᱟᱥᱟᱭᱮᱱᱟ᱾ ᱚᱱᱟ ᱫᱚ ᱦᱚᱲ ᱠᱚᱠᱚ ᱛᱟᱦᱮᱱ ᱨᱮᱦᱚᱸ, ᱚᱱᱟ ᱡᱟᱭᱜᱟ ᱠᱚᱨᱮ, ᱢᱟᱱᱮ ᱦᱚᱲ ᱛᱟᱦᱮᱸ ᱡᱟᱭᱜᱟ ᱠᱚᱨᱮ ᱦᱚᱸ ᱠᱚ ᱵᱟᱥᱟᱜ ᱠᱟᱱ ᱜᱮᱭᱟ᱾ ᱟᱫᱚ ᱚᱱᱮ ᱫᱟᱯᱨᱟᱢ ᱮᱱ ᱠᱷᱟᱱ ᱫᱚ ᱪᱟᱵᱟᱭᱮᱱᱟ, ᱡᱩᱫᱤ ᱵᱟᱢ ᱫᱟᱯᱨᱟᱢ ᱟᱠᱟᱱᱟ ᱛᱚᱵᱮ ᱫᱚ ᱴᱷᱤᱠ ᱜᱮᱭᱟ᱾ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾